ᱥᱩᱱᱫᱚᱨ, ᱟᱪᱪᱷᱟ, ᱦᱮᱸ, ᱦᱮᱸ, ᱟᱹᱰᱤ ᱪᱮᱦᱨᱟ ᱧᱮᱞᱚᱜ ᱠᱟᱱᱟ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ, ᱥᱟᱹᱜᱩᱱ ᱥᱮᱛᱟᱜ᱾ ᱟᱥᱟᱭ ᱤᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱟᱨ ᱤᱧ ᱫᱚ ᱱᱤᱛᱚᱜ ᱦᱚᱸ ᱩᱛᱛᱚᱨᱯᱟᱲᱟ ᱨᱮᱜᱮ ᱢᱤᱱᱟᱹᱧᱟ, ᱱᱚᱰᱮ ᱫᱟᱫᱩ ᱛᱟᱠᱚ ᱴᱷᱮᱱ᱾ ᱛᱚ ᱛᱮᱦᱮᱧ ᱫᱚ ᱥᱮᱛᱟᱜ ᱠᱷᱚᱱᱟᱜ ᱜᱮ ᱚᱭᱮᱫᱟᱨ ᱯᱨᱚᱪᱚᱱᱰᱚ ᱠᱷᱟᱨᱟᱯ, ᱮᱠᱫᱚᱢ ᱯᱨᱚᱪᱚᱱᱰᱚ ᱨᱟᱵᱟᱝ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱨᱤᱢᱤᱞ ᱠᱟᱫᱟᱭ ᱟᱨ ᱯᱨᱚᱪᱚᱱᱰᱚ ᱦᱚᱭ ᱫᱟᱭ ᱟᱨ ᱨᱟᱵᱟᱝ ᱛᱚ ᱵᱚᱞᱟᱨ ᱵᱟᱹᱱᱩᱜᱼᱟ᱾ ᱛᱚ ᱱᱤᱛᱚᱜ ᱫᱚ ᱤᱧ ᱫᱚ ᱪᱷᱟᱫᱽ ᱨᱮ ᱢᱤᱱᱟᱹᱧᱟ᱾ ᱡᱚᱢ ᱵᱟᱲᱟ ᱠᱤᱫᱟᱹᱧ, ᱡᱚᱢ ᱵᱟᱲᱟ ᱠᱟᱛᱮᱫ ᱟᱫᱚᱧ ᱞᱟᱹᱭ, ᱡᱚᱛᱚ ᱠᱚ ᱛᱩᱯᱩᱱ ᱠᱟᱱᱟ ᱠᱚ, ᱛᱚᱧ ᱞᱟᱹᱭᱫᱟ ᱛᱟᱦᱞᱮ ᱤᱧ ᱫᱚ ᱪᱷᱟᱫᱽ ᱥᱮᱫ ᱤᱧ ᱪᱟᱞᱟᱣ ᱦᱮᱡ ᱞᱮᱱ ᱜᱮ᱾ ᱯᱳᱭᱞᱳ ᱫᱚ ᱵᱟᱹᱧ ᱨᱟᱠᱟᱵ ᱠᱟᱱ ᱛᱟᱦᱮᱸᱫ, ᱱᱤᱛᱚᱜ ᱜᱮ ᱯᱳᱭᱞᱳᱧ ᱨᱟᱠᱟᱵ ᱮᱱᱟ᱾ ᱟᱨ ᱛᱮᱦᱮᱧ ᱫᱚ ᱵᱨᱮᱠᱯᱷᱟᱥᱴ ᱦᱩᱭᱱᱟ, ᱢᱟᱢᱤ ᱜᱚᱲᱚᱢ ᱠᱷᱟᱹᱡᱟᱹᱲᱤ ᱟᱨ ᱜᱷᱩᱜᱽᱱᱤ ᱡᱩᱛ ᱞᱮᱫᱟᱭ ᱮᱠᱷᱮᱱ ᱢᱚᱴᱚᱨ ᱛᱮ᱾ ᱛᱚ ᱚᱱᱟ ᱟᱨ ᱦᱚᱞᱟ ᱯᱷᱨᱟᱭ ᱨᱟᱭᱤᱥ ᱞᱮ ᱟᱹᱜᱩ ᱛᱚᱨᱟ ᱞᱮᱫᱟ, ᱱᱟᱱ ᱞᱮ ᱟᱹᱜᱩ ᱛᱚᱨᱟ ᱞᱮᱫᱟ ᱟᱨ ᱪᱤᱠᱮᱱ ᱠᱚᱥᱟ ᱞᱮ ᱟᱹᱜᱩ ᱛᱚᱨᱟ ᱞᱮᱫᱟ᱾ ᱛᱚ ᱵᱷᱟᱹᱵᱤ ᱞᱮᱫᱟᱞᱮ ᱯᱟᱪᱮᱫ ᱡᱩᱫᱤ ᱟᱹᱭᱩᱵ ᱵᱮᱲᱟ ᱨᱮᱸᱜᱮᱡᱼᱟ ᱛᱚ ᱡᱚᱢ ᱦᱩᱭᱩᱜᱼᱟ᱾ ᱛᱚ ᱟᱹᱭᱩᱵ ᱵᱮᱲᱟ ᱵᱟᱝ ᱨᱮᱸᱜᱮᱡ ᱞᱮᱫᱟ, ᱛᱚ ᱚᱱᱟ ᱫᱚ ᱯᱷᱨᱤᱡᱽ ᱨᱮ ᱠᱷᱟᱹᱲ ᱜᱮ ᱛᱟᱦᱮᱸ ᱠᱟᱱᱟ᱾ ᱛᱚ ᱛᱮᱦᱮᱧ ᱥᱮᱛᱟᱜ ᱨᱮ ᱚᱱᱟ ᱞᱚᱞᱚ ᱠᱟᱛᱮ ᱡᱚᱢ ᱦᱩᱭᱱᱟ᱾ ᱛᱟᱨᱯᱚᱨ ᱦᱚᱞᱟ ᱵᱟᱨᱛᱷᱰᱮ ᱥᱟᱨ ᱠᱮᱠ ᱛᱟᱦᱮᱸ ᱠᱟᱱᱟ, ᱱᱚᱰᱮ ᱟᱹᱜᱩ ᱞᱮᱫᱟᱞᱤᱧ, ᱫᱤᱫᱤ ᱛᱟᱹᱞᱤᱧ, ᱛᱚ ᱚᱱᱟ ᱠᱚ ᱡᱚᱢ ᱦᱩᱭᱱᱟ᱾ ᱚᱱᱟ ᱠᱚ ᱡᱚᱢ ᱵᱟᱲᱟ ᱠᱟᱛᱮ ᱜᱮ ᱡᱚᱛᱚ ᱦᱚᱲ ᱛᱩᱯᱩᱱ ᱠᱚ ᱫᱷᱩᱨᱟᱹᱣ ᱱᱟᱠᱚ᱾ ᱟᱨ ᱯᱤᱥᱤ ᱫᱚ ᱴᱤᱭᱩᱥᱚᱱ ᱛᱟᱦᱮᱸ ᱠᱟᱱ ᱛᱟᱭᱟ, ᱴᱤᱭᱩᱥᱚᱱᱮ ᱪᱟᱞᱟᱣ ᱮᱱᱟ ᱡᱚᱢ ᱵᱟᱲᱟ ᱠᱟᱛᱮ᱾ ᱛᱚ ᱪᱮᱫ ᱠᱚ ᱞᱟᱹᱭᱟ, ᱱᱚᱛᱮ ᱫᱚ ᱫᱚᱢᱮ ᱫᱟᱜ ᱫᱟᱭ, ᱢᱟᱱᱮ ᱫᱟᱜ ᱵᱚᱞᱛᱮ ᱪᱮᱫ, ᱫᱟᱜ ᱫᱚᱭ ᱫᱟᱜ ᱫᱟ, ᱥᱮᱛᱟᱜ ᱠᱷᱚᱱᱟᱜ ᱜᱮ ᱫᱟᱜ ᱫᱟᱭ᱾ ᱟᱨ ᱯᱨᱚᱪᱚᱱᱰᱚ ᱨᱟᱵᱟᱝ ᱠᱟᱱᱟ ᱟᱨ ᱫᱚᱢᱮ ᱦᱚᱭ ᱫᱟᱭ, ᱢᱟᱱᱮ ᱦᱚᱭ ᱛᱮᱜᱮ ᱚᱨᱫᱷᱮᱠ ᱡᱟᱢᱟ ᱠᱚ ᱫᱚ ᱨᱚᱦᱚᱲ ᱪᱟᱵᱟᱜ ᱠᱟᱱᱟ᱾ ᱚᱲᱟᱜ ᱥᱮᱫ ᱞᱤᱧ ᱯᱷᱳᱱ ᱞᱮᱫᱟ, ᱚᱲᱟᱜ ᱥᱮᱫ ᱫᱚᱠᱚ ᱞᱟᱹᱭ ᱫᱟᱠᱚ ᱫᱟᱜ ᱫᱚ ᱵᱟᱭ ᱫᱟᱜ ᱮᱫᱟ, ᱠᱤᱱᱛᱩ ᱱᱚᱛᱮ ᱫᱚᱭ ᱫᱟᱜ ᱮᱫᱟ᱾ ᱛᱚ ᱪᱤᱠᱟᱹᱛᱮᱢ ᱵᱩᱡᱟ ᱚᱠᱟ ᱥᱮᱫ ᱪᱮᱫᱠᱟ ᱚᱭᱮᱫᱟᱨ? ᱟᱨ ᱢᱟᱱᱮ ᱨᱟᱵᱟᱝ ᱫᱤᱱ ᱥᱮᱴᱮᱨ ᱮᱱᱟ, ᱚᱱᱟ ᱢᱟ ᱵᱩᱡᱩᱜ ᱠᱟᱱ ᱜᱮ, ᱛᱟᱨ ᱩᱯᱚᱨᱮ ᱛᱮᱦᱮᱧ ᱢᱟ ᱢᱚᱱᱮ ᱦᱩᱭᱩᱜ ᱠᱟᱱᱟ ᱡᱮ ᱟᱨ ᱵᱚᱨᱥᱟ ᱠᱟᱞ ᱦᱚᱸ ᱠᱟᱱᱟ᱾ ᱛᱚ ᱴᱷᱤᱠ ᱜᱮᱭᱟ, ᱪᱚᱞᱚ ᱛᱮᱦᱮᱧ ᱪᱮᱫ ᱠᱚᱞᱮ ᱪᱤᱠᱟᱹᱭ ᱫᱟᱞᱮ, ᱵᱷᱞᱚᱜ ᱨᱮ ᱠᱚᱱᱴᱤᱱᱤᱭᱩ ᱛᱟᱦᱮᱱ ᱯᱮ, ᱧᱮᱞ ᱯᱮ᱾ ᱟᱨ ᱪᱮᱫ ᱠᱚ ᱞᱟᱹᱭᱟ, ᱧᱮᱞ ᱢᱩᱪᱟᱹᱫ ᱨᱮ ᱯᱞᱤᱡᱽ ᱠᱚᱢᱮᱱᱴ ᱠᱟᱛᱮ ᱞᱟᱹᱭᱟᱹᱧ ᱯᱮ ᱡᱮ ᱪᱮᱫᱠᱟ ᱦᱩᱭᱩᱜ ᱠᱟᱱ ᱛᱤᱧᱟᱹ ᱵᱷᱞᱚᱜ, ᱠᱟᱨᱚᱱ ᱡᱮᱦᱮᱛᱩ ᱤᱧᱟᱹᱜ ᱫᱚ ᱯᱳᱭᱞᱳ ᱪᱮᱱᱮᱞ ᱠᱟᱱ ᱛᱤᱧᱟᱹ, ᱯᱳᱭᱞᱳᱧ ᱠᱚᱨᱟᱣ ᱫᱟ, ᱟᱨ ᱵᱟᱹᱧ ᱵᱩᱡᱽ ᱫᱟᱲᱮᱭᱟᱜ ᱠᱟᱱᱟ ᱡᱮ ᱵᱷᱟᱜᱮ ᱦᱩᱭᱩᱜ ᱠᱟᱱ ᱛᱤᱧᱟᱹ ᱥᱮ ᱵᱟᱝ᱾ ᱛᱚ ᱠᱚᱢᱮᱱᱴ ᱛᱟᱞᱟᱛᱮ ᱞᱟᱹᱭᱟᱹᱧ ᱯᱮ ᱟᱨ ᱚᱵᱚᱥᱥᱳᱭ ᱞᱟᱭᱤᱠ ᱠᱟᱹᱛᱤᱧ ᱯᱮ᱾ ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱛᱚ ᱴᱷᱤᱠ ᱜᱮᱭᱟ, ᱛᱟᱦᱞᱮ ᱪᱚᱞᱚ ᱵᱷᱞᱚᱜ ᱠᱚᱱᱴᱤᱱᱤᱭᱩ ᱨᱮ ᱛᱟᱦᱮᱱ ᱯᱮ᱾ ᱱᱤᱛ ᱛᱩᱯᱩᱭᱱᱟᱹᱧ, ᱛᱩᱯᱩ ᱠᱟᱛᱮ ᱯᱨᱚᱪᱚᱱᱰ ᱛᱩᱯᱩ ᱛᱮ ᱨᱟᱵᱟᱝ ᱠᱟᱫᱤᱧᱟ᱾ ᱟᱨ ᱫᱟᱠᱟᱧ ᱡᱚᱢ ᱠᱮᱫᱟ, ᱫᱟᱠᱟ ᱢᱮᱱᱩ ᱨᱮ ᱛᱟᱦᱮᱸ ᱠᱟᱱᱟ, ᱪᱮᱫ ᱠᱚ ᱢᱮᱛᱟᱜᱼᱟ, ᱯᱳᱥᱛᱚ ᱟᱞᱩ ᱟᱨ ᱰᱟᱞ᱾ ᱦᱚᱞᱟ ᱟᱹᱰᱤ ᱵᱟᱹᱲᱛᱤ ᱪᱤᱠᱮᱱ ᱞᱮ ᱡᱚᱢ ᱠᱟᱫ ᱛᱟᱦᱮᱸ, ᱚᱱᱟᱛᱮ ᱛᱮᱦᱮᱧ ᱫᱚ ᱪᱮᱫ ᱦᱚᱸ ᱵᱟᱝ ᱡᱚᱢ ᱥᱟᱱᱟᱭᱮᱫ ᱞᱮ ᱛᱟᱦᱮᱸᱫ᱾ ᱛᱚ ᱠᱟᱠᱩᱭ ᱞᱟᱹᱭ ᱠᱮᱫᱟ ᱠᱤ ᱥᱩᱫᱷᱩ, ᱢᱟᱱᱮ ᱰᱟᱞ ᱟᱨ ᱯᱳᱥᱛᱚ ᱦᱩᱭ ᱦᱚᱪᱚᱱ, ᱟᱞᱩ ᱯᱳᱥᱛᱚ, ᱵᱟᱥ ᱟᱞᱩ ᱯᱳᱥᱛᱚ ᱟᱨ ᱰᱟᱞ, ᱚᱱᱟ ᱡᱚᱢ ᱠᱤᱫᱟᱹᱧ ᱯᱩᱨᱟᱹ ᱛᱨᱤᱯᱛᱤ ᱠᱟᱛᱮ᱾ ᱟᱹᱰᱤ ᱫᱤᱱ ᱯᱚᱨᱮᱧ ᱡᱚᱢ ᱠᱮᱫᱟ, ᱢᱟᱱᱮ ᱢᱚᱱᱮ ᱦᱩᱭᱮᱱ ᱛᱤᱧᱟᱹ ᱚᱱᱠᱟ ᱟᱨᱠᱤ, ᱟᱹᱰᱤ ᱫᱤᱱ ᱯᱚᱨᱮᱧ ᱡᱚᱢ ᱠᱮᱫᱟ᱾ ᱟᱨ ᱱᱤᱛᱚᱜ ᱫᱚ ᱟᱫᱚ ᱪᱮᱫ ᱮᱢ ᱪᱤᱠᱟᱹᱭᱟ, ᱡᱟᱹᱯᱤᱫ ᱦᱩᱭᱩᱜᱼᱟ ᱟᱨ ᱵᱟᱠᱷᱟᱱ ᱯᱷᱳᱱ ᱜᱷᱟᱴᱟᱣ ᱦᱩᱭᱩᱜᱼᱟ᱾ ᱤᱧᱟᱹᱜ ᱯᱷᱳᱱ ᱨᱮ ᱠᱚᱢ ᱜᱮᱭᱟ ᱪᱟᱨᱡᱽ, ᱚᱱᱟ ᱦᱚᱛᱮᱡ ᱛᱮ ᱫᱤᱫᱤᱭᱟᱜ ᱯᱷᱳᱱᱤᱧ ᱜᱷᱟᱴᱟᱣᱟ, ᱵᱟᱹᱧ ᱵᱟᱲᱟᱭᱟ ᱜᱷᱟᱴᱟᱣ ᱦᱚᱪᱚᱧᱟ ᱥᱮ ᱵᱟᱝ᱾ ᱛᱟᱨᱯᱚᱨ ᱟᱨ ᱚᱭᱮᱫᱟᱨ ᱧᱮᱞ ᱯᱮ, ᱚᱭᱮᱫᱟᱨ ᱧᱮᱞ ᱛᱟᱯᱮ ᱪᱮᱫ ᱞᱮᱠᱟ ᱧᱮᱞᱚᱜ ᱠᱟᱱᱟ, ᱩᱱᱟᱹᱜ ᱢᱚᱡᱽ ᱴᱷᱤᱠ ᱫᱚ ᱵᱟᱝ ᱧᱮᱞᱚᱜ ᱠᱟᱱᱟ, ᱠᱤᱱᱛᱩ ᱮᱠᱴᱩ, ᱢᱟᱱᱮ ᱮᱠᱴᱩ ᱫᱚ ᱵᱟᱝ, ᱯᱨᱚᱪᱚᱱᱰᱚ ᱢᱮᱜᱷᱞᱟ ᱠᱟᱫᱟᱭ ᱟᱨ ᱟᱫᱷᱮᱠ ᱟᱫᱷᱮᱠ ᱡᱚᱠᱷᱚᱱ ᱫᱟᱜ ᱡᱚᱨᱚ ᱜᱚᱫᱚᱜ ᱠᱟᱱᱟ, ᱛᱚ ᱡᱟ ᱦᱩᱭᱩᱜᱼᱟ ᱟᱨᱠᱤ᱾ ᱟᱨ ᱪᱮᱫ ᱠᱚ ᱞᱟᱹᱭᱟ, ᱟᱨ ᱢᱤᱫᱴᱮᱡ ᱡᱤᱱᱤᱥ ᱤᱧ ᱩᱫᱩᱜ ᱟᱯᱮ ᱠᱟᱱᱟ, ᱦᱟᱯᱮ ᱞᱟᱭᱤᱴ ᱤᱧ ᱡᱩᱞ ᱞᱟᱦᱟ ᱞᱮᱜᱮ᱾ ᱳᱭ ᱚᱱᱟ ᱰᱨᱮᱥ ᱫᱤᱫᱤ ᱦᱟᱛᱟᱣ ᱟᱹᱫᱤᱧᱟ ᱤᱧᱟᱹᱜ ᱵᱟᱨᱛᱷᱰᱮ ᱨᱮ, ᱱᱚᱣᱟ ᱟᱨ ᱦᱟᱯᱮ᱾ ᱟᱨ ᱵᱮᱥᱤ ᱫᱚ ᱵᱟᱠᱚ ᱢᱮᱱᱟ᱾ ᱟᱨ ᱦᱮᱸ, ᱦᱟᱛᱟᱣ ᱟᱹᱫᱤᱧᱟ᱾ ᱪᱮᱫ ᱠᱚ ᱞᱟᱹᱭᱟ, ᱤᱧ ᱥᱟᱭᱤᱡ ᱨᱮ ᱡᱟᱢᱟ ᱵᱟᱝ ᱧᱟᱢᱚᱜ ᱠᱟᱱ ᱛᱟᱦᱮᱸᱫ, ᱟᱹᱰᱤ ᱫᱩᱠ ᱨᱮᱱᱟᱜ ᱠᱟᱛᱷᱟ, ᱩᱱᱟᱹᱜ ᱫᱤᱱ ᱯᱟᱛᱞᱟ ᱟᱠᱟᱱᱟ᱾ ᱱᱚᱜᱼᱚᱭ ᱱᱚᱣᱟ ᱢᱤᱫᱴᱟᱝ, ᱟᱨ ᱚᱱᱟ ᱠᱩᱨᱛᱤ ᱦᱟᱛᱟᱣ ᱠᱤᱫᱤᱧᱟᱭ᱾ ᱟᱹᱰᱤ ᱡᱷᱟᱹᱞ ᱜᱮᱭᱟ ᱱᱚᱣᱟ ᱫᱚ᱾ ᱟᱫᱚᱭ ᱢᱤᱛᱟᱹᱧ ᱠᱟᱱᱟ ᱡᱮ ᱫᱟᱵᱟᱣ ᱞᱮᱱᱠᱷᱟᱱ ᱫᱚ ᱴᱷᱤᱠᱚᱜᱼᱟ᱾ ᱴᱷᱤᱠᱚᱜᱼᱟ ᱥᱮ? ᱦᱮᱸ, ᱛᱤᱥ ᱦᱚᱸ ᱟᱫᱚ ᱵᱟᱭ ᱦᱤᱡᱩᱜ ᱠᱟᱱᱟ᱾ ᱴᱷᱤᱠ ᱜᱮᱭᱟ? ᱟᱨ ᱩᱱᱟᱹᱜ ᱡᱷᱟᱹᱞ ᱠᱟᱱ ᱫᱚ ᱧᱮᱞᱚᱜᱼᱟ᱾ ᱱᱚᱣᱟ ᱠᱩᱥᱤᱭᱟᱜ ᱠᱟᱱ ᱜᱮᱭᱟ ᱥᱮ ᱵᱟᱝ ᱞᱟᱹᱭ ᱯᱮ ᱠᱤᱱᱛᱩ᱾ ᱟᱨ ᱚᱱᱟ ᱫᱚ ᱟᱞᱚᱢ ᱦᱚᱨᱚᱜᱟ᱾ ᱟᱨ ᱢᱤᱫᱴᱮᱱ ᱱᱚᱝᱠᱟ ᱜᱮ ᱥᱮ ᱱᱤᱭᱟᱹ ᱜᱮ ᱦᱤᱲᱤᱧ ᱠᱟᱹᱫᱟᱹᱧ᱾ ᱟᱨ ᱦᱟᱯᱮ, ᱦᱟᱯᱮ, ᱟᱨ ᱱᱚᱣᱟ ᱫᱚ ᱟᱡ ᱞᱟᱹᱜᱤᱫ ᱦᱟᱛᱟᱣ ᱡᱚᱝ ᱠᱟᱱᱟ, ᱱᱚᱜᱼᱚᱭ ᱢᱤᱫᱴᱟᱝ ᱟᱡ ᱞᱟᱹᱜᱤᱫ᱾ ᱤᱧᱟᱹᱜ ᱦᱚᱸ ᱦᱩᱭᱩᱜ ᱛᱤᱧᱟᱹ ᱱᱚᱣᱟ ᱫᱚ ᱦᱟᱸᱜ, ᱱᱚᱣᱟ ᱤᱧ ᱜᱤᱧ ᱦᱟᱛᱟᱣ ᱛᱟᱭᱟ ᱦᱟᱸᱜ ᱞᱟᱥᱴ ᱢᱩᱦᱩᱨᱛᱚ ᱨᱮ, ᱱᱚᱣᱟ ᱦᱚᱸ ᱤᱧᱟᱹᱜ ᱜᱮ ᱦᱩᱭᱩᱜ ᱛᱤᱧᱟᱹ᱾ ᱟᱨ ᱢᱤᱫᱴᱟᱝ ᱢᱮᱱᱟᱜᱼᱟ᱾ पांच नाम नैशविल में। नैशविल? हाँ, बढ़िया। सबसे बेकार म्यूजिक सुनने के लिए तैयार हो जाओ। ᱟᱫᱚ ᱠᱟᱹᱴᱤᱡ ᱡᱷᱟᱹᱞᱟᱹᱜ ᱛᱤᱧᱟᱹ ᱤᱧᱟᱹᱜ ᱫᱚ᱾ ᱛᱚ ᱱᱚᱣᱟ ᱠᱚ ᱤᱧᱟᱹᱜ ᱵᱟᱨᱛᱷᱰᱮ ᱨᱤᱧ ᱧᱟᱢ ᱠᱟᱫᱟ᱾ ᱟᱨ ᱪᱮᱫ ᱟᱫᱚ ᱠᱩᱥᱤᱭᱟᱹᱛᱤᱧ ᱠᱟᱱᱟ᱾ ᱧᱟᱢ ᱠᱟᱫᱟᱢ᱾ ᱦᱮᱸ? ᱯᱟᱸᱡᱟ ᱯᱟᱸᱡᱟ ᱛᱮᱢ ᱧᱟᱢ ᱠᱟᱫᱟ᱾ ᱦᱮᱸ ᱛᱚ, ᱤᱧ ᱫᱤᱫᱤ ᱦᱟᱛᱟᱣ ᱠᱟᱫᱤᱧᱟ, ᱞᱟᱹᱭ ᱠᱤᱫᱟᱹᱧ ᱛᱚ᱾ ᱟᱢ ᱜᱮᱢ ᱦᱟᱛᱟᱣ ᱠᱟᱫᱤᱧᱟ, ᱦᱩᱭᱱᱟ᱾ ᱤᱧ ᱫᱤᱫᱤ ᱦᱟᱛᱟᱣ ᱠᱟᱫᱤᱧᱟᱭ, ᱢᱤᱥ ᱰᱚᱜᱚᱨ ᱴᱩᱰᱩᱭ ᱦᱟᱛᱟᱣ ᱠᱟᱫᱤᱧᱟ ᱱᱚᱣᱟ ᱠᱚᱫᱚ ᱵᱟᱨᱛᱷᱰᱮ ᱨᱮ᱾ ᱟᱨ ᱪᱮᱫ ᱠᱚ ᱞᱟᱹᱭᱟ, ᱤᱧ ᱫᱚ ᱫᱚᱢᱮᱧ ᱠᱩᱥᱤ ᱠᱟᱫᱟ᱾ ᱟᱨ ᱟᱯᱮ ᱦᱚᱸ ᱡᱩᱫᱤ ᱯᱮ ᱠᱩᱥᱤᱭᱟᱜᱼᱟ ᱛᱚ ᱠᱚᱢᱮᱱᱴ ᱠᱟᱛᱮ ᱵᱟᱲᱟᱭ ᱦᱚᱪᱚᱧ ᱯᱮ ᱡᱮ ᱤᱧ ᱫᱤᱫᱤᱭᱟᱜ ᱪᱚᱭᱮᱥ ᱪᱮᱫ ᱠᱟᱱ ᱛᱟᱭᱟ, ᱠᱟᱨᱚᱱ ᱢᱤᱫᱴᱟᱝ ᱫᱚ ᱤᱧᱟᱹᱜ ᱪᱚᱭᱮᱥ ᱛᱮᱫᱚ ᱵᱟᱹᱧ ᱦᱟᱛᱟᱣ ᱠᱟᱫᱟ᱾ ᱴᱷᱤᱠ ᱜᱮᱭᱟ ᱛᱟᱦᱞᱮ᱾ ᱪᱮᱫ ᱠᱚᱧ ᱧᱮᱞᱚᱜ ᱠᱟᱱᱟ, ᱱᱤᱛᱚᱜ ᱫᱚ ᱯᱩᱨᱟᱹ ᱧᱩᱛ ᱪᱟᱵᱟ ᱟᱠᱟᱱᱟ᱾ 6:30, 7ᱴᱟ ᱜᱟᱱ ᱵᱟᱡᱟᱜᱼᱟ, 7ᱴᱟ ᱠᱷᱚᱱᱟᱜ ᱫᱚ ᱰᱷᱮᱨ ᱜᱮ ᱵᱟᱡᱟᱜᱼᱟ᱾ ᱪᱮᱫ ᱠᱚ ᱞᱟᱹᱭᱟ, ᱡᱟᱹᱯᱤᱫ ᱠᱷᱚᱱᱟᱜ ᱵᱮᱨᱮᱫ ᱦᱩᱭᱱᱟ 6ᱴᱟ ᱡᱚᱠᱷᱚᱱ, ᱟᱨ ᱵᱮᱨᱮᱫ ᱠᱟᱛᱮ ᱢᱤᱫᱴᱮᱱ ᱥᱤᱱᱮᱢᱟ ᱧᱮᱞ ᱦᱩᱭᱩᱜ ᱠᱟᱱ ᱛᱟᱦᱮᱸᱫ, ᱛᱚ ᱚᱸᱰᱮ ᱫᱤᱫᱤ ᱛᱟᱞᱮ ᱞᱮ ᱧᱮᱞᱮᱫ ᱛᱟᱦᱮᱸᱫ ᱞᱮᱯᱴᱚᱯ ᱠᱷᱚᱱ ᱪᱮᱠᱟᱛᱮ ᱴᱤᱵᱷᱤ ᱨᱮᱠᱚ ᱠᱟᱱᱮᱠᱴ ᱠᱟᱫᱟ, ᱛᱟᱨᱯᱚᱨᱮ ᱟᱫᱚ ᱧᱮᱞᱮᱫ ᱛᱟᱦᱮᱸᱫ ᱞᱮ᱾ ᱛᱚ ᱟᱫᱚ ᱱᱤᱛᱚᱜ ᱫᱚ ᱡᱚᱛᱚ ᱪᱷᱟᱫᱽ ᱨᱮᱞᱮ ᱨᱟᱠᱟᱵ ᱠᱟᱱᱟ, ᱩᱱᱤ ᱠᱟᱠᱩ ᱵᱟᱡᱤ ᱟᱹᱜᱩᱭᱮᱫᱟᱭ᱾ অন্ধকার আছে না, দেখা যাচ্ছে না, কোন দিকে যাচ্ছ? ᱛᱚ ᱱᱤᱛᱚᱜ ᱫᱚ ᱯᱷᱚᱴᱠᱟ ᱟᱴᱮᱫ ᱦᱩᱭᱩᱜᱼᱟ᱾ ᱟᱨ নিয়ে এসো না, কি সব আছে সব নিয়ে এসো, সব ফাটাবো। ᱟᱨ ᱯᱤᱥᱤ ᱫᱚ ᱞᱟᱦᱟ ᱨᱮ ᱨᱟᱠᱟᱵ ᱠᱟᱱ ᱛᱟᱦᱮᱸᱫ, ᱪᱮᱫ ᱮᱱᱮᱡ ᱠᱚ ᱛᱩᱞᱟᱹᱣ ᱫᱟᱠᱤᱱ ᱩᱱᱤ ᱟᱨ ᱢᱤᱫᱴᱟᱝ ᱯᱤᱥᱤ᱾ ᱛᱚ ᱟᱫᱚ ᱟᱨ ᱫᱚᱢᱮ ᱦᱚᱭ ᱫᱟᱭ, ᱱᱚᱛᱮ ᱫᱚ ᱫᱚᱢᱮ ᱫᱟᱜ ᱫᱟᱭ᱾ ᱴᱷᱤᱠ ᱜᱮᱭᱟ, ᱪᱚᱞᱚ᱾ ᱠᱟᱠᱩ ᱪᱮᱫ ᱠᱚ ᱪᱤᱠᱟᱹᱭᱮᱫᱟ ᱧᱮᱞ ᱞᱮᱜᱮ ᱵᱚᱱ᱾ একটু ইয়েতে রোদে শুকোলে জ্বলতো। ওখান থেকে চটি বার করো। এ বাবা, পায়ে জল, এ মা। পায়ে জল না, ছাদে জল আছে। আরে, কোথায় ঢুকে গেছে? ᱮᱱᱮᱡ ᱠᱤᱱ ᱯᱨᱮᱠᱴᱤᱥ ᱮᱫᱟ ᱠᱤᱱ ᱫᱟᱜ ᱡᱚᱨᱚ ᱡᱚᱨᱚ ᱛᱮ᱾ রেখে কি করবে? এই এনেছে রোদ্দুর তো, রোদই দিল না, কি করে দেবো? তাহলে একটা দুটো জ্বালাই দিও। হ্যাঁ, হ্যাঁ। এইখানে জ্বালাই। কিছু হবে না তো। অনেকগুলো লাইট। ᱧᱮᱞᱚᱜ ᱠᱟᱱᱟ ᱱᱚᱸᱰᱮ ᱫᱚ ᱡᱚᱛᱚ ᱦᱚᱲ ᱢᱟᱨᱥᱟᱞ ᱠᱚ ᱡᱩᱞ ᱠᱟᱫᱟ ᱠᱚ᱾ একটা কথা বলো, সবার বাড়িতে আলো আছে, আমাদের বাড়িতেই নেই নাকি? বড় আলো দেখতে পাস না? ওটা না, ওই যে বাঘজুনু আলোগুলো। বাঘজুনু কি? বাঘজুনুকে ধরে এনে টাঙিয়ে দে না, হয়ে যাবে। আরে ঠান্ডা লেগে যাবে রে, খালি পায়ে হাঁটছিস তোরা, পা কি পা ভিজে আছে। ᱢᱟ ᱠᱤ ᱥᱩᱱᱫᱚᱨ ᱞᱟᱪᱷᱟ, ᱦᱮᱸ, ᱦᱮᱸ, ᱟᱹᱰᱤ ᱪᱮᱦᱨᱟ ᱧᱮᱞᱚᱜ ᱠᱟᱱᱟ᱾ এটা নেবে বলে ওরকম করছে। ᱟᱨᱮ, ᱤᱭᱟᱹ ᱨᱮ, ᱚᱱᱮ ᱚᱱᱟ ᱤᱭᱟᱹ ᱨᱮᱱᱟᱜ ᱟᱝᱴᱟ ᱨᱮ ᱛᱤ ᱡᱷᱟᱹᱞᱤ ᱠᱟᱱ ᱛᱤᱧᱟ, ᱦᱮᱸ? ᱟᱨ ᱱᱩᱭ ᱫᱚ ᱪᱷᱮᱪᱷᱨᱤ ᱩᱫᱩᱜ ᱟᱹᱧ ᱠᱟᱱᱟ, ᱤᱧ ᱚᱱᱟ ᱧᱮᱞ ᱛᱤᱧ ᱵᱚᱛᱚᱨᱚᱜ ᱠᱟᱱᱟ᱾ ᱟᱨ ᱛᱤᱱᱟᱹᱜ ᱨᱟᱜ ᱫᱚ ᱩᱱᱟᱹᱜ ᱤᱧ ᱥᱩᱨ ᱥᱮᱫ ᱟᱬᱜᱚᱭᱮᱱᱟ᱾ ᱟᱨ ᱤᱧᱟᱹᱜ ᱪᱩᱲᱤ ᱫᱚ ᱟᱝᱴᱟ ᱨᱮ ᱡᱷᱟᱹᱞᱤ ᱠᱟᱱ ᱛᱤᱧᱟ, ᱫᱟᱹᱲ ᱫᱚ ᱵᱟᱹᱧ ᱫᱟᱲᱮᱭᱟᱜ ᱠᱟᱱᱟ᱾ ᱢᱟ ᱜᱚ᱾ ᱟᱞᱮ ᱫᱚ ᱡᱚᱛᱚ ᱠᱚᱛᱮ ᱴᱟᱠᱟ ᱞᱮ ᱯᱷᱩᱴᱟᱹᱣ ᱮᱫᱟ᱾ ᱢᱟ, ᱢᱟᱢᱤ ᱜᱚᱲᱚᱢ, ᱪᱮᱫ ᱞᱟᱹᱭ ᱥᱟᱱᱟᱭᱮᱫ ᱢᱮᱭᱟ? ᱱᱚᱛᱮ ᱢᱮ, ᱵᱟᱹᱧ ᱧᱟᱢᱮᱫ ᱢᱮᱭᱟ, ᱵᱟᱹᱧ ᱧᱟᱢᱚᱜ ᱠᱟᱱᱟ᱾ ᱢᱟ᱾ ᱟᱞᱮ ᱫᱚ ᱵᱟᱹᱡᱤ ᱞᱮ ᱯᱷᱟᱴᱟᱣ ᱮᱫᱟ᱾ ᱩᱱᱤ ᱫᱚ ᱢᱟᱢᱤ ᱜᱚᱲᱚᱢ ᱠᱟᱱᱟᱭ᱾ ᱦᱮᱸ᱾ ᱵᱟᱢᱚᱲᱚ ᱨᱮ ᱢᱮᱱᱟᱜ ᱞᱤᱧᱟ᱾ ᱦᱮᱸ᱾ ᱯᱷᱟᱱᱩᱥ ᱫᱚ ᱵᱟᱝ ᱩᱰᱩᱠ ᱞᱮᱱ ᱛᱟᱞᱮᱭᱟ᱾ ᱴᱟᱠᱟ ᱞᱮ ᱯᱷᱩᱴᱟᱹᱣ ᱮᱫᱟ᱾ ᱯᱷᱟᱱᱩᱥ ᱫᱚ ᱵᱟᱝ ᱩᱰᱩᱠ ᱞᱮᱱ ᱛᱟᱞᱮᱭᱟ᱾ ᱨᱟᱠᱟᱵ ᱞᱮᱱᱟ, ᱚᱛ ᱟᱬᱜᱚᱭᱮᱱ ᱚᱛ ᱟᱬᱜᱚᱭᱮᱱ ᱛᱟᱞᱮᱭᱟ᱾ ᱡᱟᱠᱜᱮ᱾ ᱟᱨ ᱚᱸᱰᱮ ᱯᱤᱥᱤ ᱪᱟᱞᱟᱣ ᱫᱟᱭ, ᱱᱤᱭᱟᱹ ᱜᱮ ᱞᱟᱥᱴ᱾ ᱡᱟᱠᱜᱮ, ᱡᱟᱦᱟᱸ ᱪᱮᱫ ᱠᱚ ᱢᱮᱛᱟᱜᱼᱟ, ᱵᱟᱹᱧ ᱵᱟᱲᱟᱭᱟ᱾ ᱱᱚᱣᱟ ᱜᱮ ᱞᱟᱥᱴ ᱮᱠᱫᱚᱢ, ᱟᱫᱚ ᱵᱟᱞᱮ ᱪᱟᱞᱟᱣᱟ᱾ ᱪᱮᱫ ᱠᱚ ᱞᱟᱹᱭᱟ, ᱵᱟᱡᱤ ᱯᱷᱩᱴᱟᱹᱣ ᱫᱚ ᱦᱩᱭᱱᱟ ᱛᱮᱦᱮᱧ ᱞᱮᱠᱟ ᱫᱚ᱾ ᱟᱨ ᱱᱤᱛᱚᱜ ᱫᱚᱞᱮ ᱟᱬᱜᱚᱜ ᱠᱟᱱᱟᱞᱮ᱾ ᱟᱨ ᱡᱚᱛᱚ ᱠᱷᱚᱱ ᱞᱟᱦᱟ ᱠᱷᱚᱱ ᱤᱧ ᱫᱚ ᱠᱟᱹᱴᱤᱡ ᱛᱟᱭᱚᱢ ᱠᱟᱹᱱᱟᱹᱧ᱾ ᱛᱟᱨᱯᱚᱨᱮ ᱮᱠᱴᱩ ᱪᱮᱫ ᱠᱟ ᱪᱚᱝ ᱤᱭᱟᱹᱧ ᱟᱹᱭᱠᱟᱹᱣ ᱫᱟ, ᱞᱟᱡ ᱤᱧ ᱟᱹᱭᱠᱟᱹᱣ ᱫᱟ᱾ ᱟᱨ ᱮᱠᱴᱩ ᱪᱮᱫ ᱠᱟ ᱪᱚᱝ ᱡᱟᱹᱥᱛᱤ, ᱢᱟᱱᱮ, ᱫᱚᱢᱮ ᱡᱚᱢ ᱦᱩᱭ ᱠᱟᱱᱟ ᱟᱨᱠᱤ᱾ ᱪᱮᱫ ᱠᱟ ᱴᱷᱮᱥ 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 ᱟᱹᱭᱠᱟᱹᱜ ᱠᱟᱱᱟ᱾ ᱟᱨ ᱴᱷᱤᱠ ᱜᱮᱭᱟ ᱛᱟᱦᱞᱮ᱾ ᱦᱮᱞᱳ᱾ ᱛᱚ ᱟᱬᱜᱚ ᱵᱟᱲᱟ ᱦᱩᱭᱱᱟ ᱟᱨ ᱱᱚᱰᱮ ᱯᱟᱥᱮ ᱨᱮᱜᱮ ᱯᱩᱡᱟᱹ ᱦᱩᱭᱩᱜ ᱠᱟᱱᱟ, ᱛᱚ ᱚᱸᱰᱮ ᱠᱷᱚᱱᱟᱜ ᱯᱨᱚᱥᱟᱫ ᱠᱚ ᱟᱹᱜᱩ ᱞᱮᱫᱟ ᱠᱚ, ᱞᱩᱪᱤ ᱠᱚ, ᱛᱚ ᱚᱱᱟ ᱠᱚᱞᱮ ᱡᱚᱢ ᱠᱮᱫᱟ᱾ ᱡᱚᱢ ᱠᱟᱛᱮ ᱥᱯᱨᱟᱭᱤᱴ ᱧᱩ ᱦᱩᱭᱩᱜ ᱠᱟᱱᱟ᱾ ᱠᱟᱠᱩᱭ ᱟᱹᱜᱩ ᱠᱮᱫᱟ ᱥᱯᱨᱟᱭᱤᱴ, ᱛᱚ ᱥᱯᱨᱟᱭᱤᱴ ᱞᱮ ᱧᱩᱭᱮᱫᱟ᱾ ᱟᱨ ᱛᱮᱦᱮᱧ ᱫᱚ ᱰᱤᱱᱟᱨ ᱨᱮᱫᱚ ᱪᱮᱫ ᱢᱮᱱᱟᱜᱼᱟ ᱵᱟᱹᱧ ᱞᱟᱹᱭ ᱫᱟᱲᱮᱭᱟᱜ ᱠᱟᱱᱟ᱾ ᱚᱱᱠᱟᱱᱟᱜ ᱫᱚ ᱪᱮᱫ ᱦᱚᱸ ᱵᱟᱝ ᱦᱩᱭᱩᱜᱼᱟ᱾ ᱢᱟᱢᱤ ᱜᱚᱲᱚᱢ ᱮ ᱞᱟᱹᱭᱮᱫ ᱛᱟᱦᱮᱸᱫ ᱡᱮ ᱞᱩᱪᱤᱭᱟᱵᱚᱱ, ᱞᱩᱪᱤ ᱟᱨ ᱟᱞᱩ ᱩᱛᱩ᱾ ᱛᱚ ᱯᱨᱚᱥᱟᱫ ᱡᱚᱢ ᱠᱟᱛᱮ ᱡᱚᱛᱚ ᱦᱚᱲ ᱜᱮ ᱢᱟᱱᱮ ᱵᱤ ᱵᱤ ᱜᱮᱞᱮ ᱟᱹᱭᱠᱟᱹᱣ ᱮᱫᱟ, ᱵᱟᱝ ᱡᱚᱢ ᱥᱟᱱᱟᱭᱮᱫ ᱞᱮᱭᱟ᱾ ᱛᱚ ᱤᱧ ᱫᱚ ᱵᱟᱝ ᱜᱤᱧ ᱡᱚᱢᱟ, ᱤᱧ ᱫᱚ ᱯᱨᱚᱪᱚᱱᱰᱚ ᱵᱤ ᱜᱤᱧ ᱟᱹᱭᱠᱟᱹᱣ ᱮᱫᱟ᱾ ᱛᱚ ᱢᱮᱛᱟ ᱫᱤᱭᱟᱹᱧ ᱡᱮ ᱵᱟᱹᱧ ᱡᱚᱢᱟ ᱤᱧ ᱫᱚ᱾ ᱛᱚ ᱴᱷᱤᱠ ᱜᱮᱭᱟ, ᱥᱯᱨᱟᱭᱤᱴ ᱤᱧ ᱧᱩᱭᱮᱫᱟ᱾ ᱟᱨ ᱚᱱᱠᱟᱱᱟᱜ ᱫᱚ ᱛᱮᱦᱮᱧ ᱫᱚ ᱪᱮᱫ ᱦᱚᱸ ᱟᱫᱚ ᱵᱟᱝ, ᱢᱟᱱᱮ ᱟᱫᱚ ᱡᱟᱹᱯᱤᱫ ᱦᱩᱭᱩᱜᱼᱟ, ᱤᱧ ᱫᱚᱧ ᱡᱟᱹᱯᱤᱫᱟ᱾ ᱟᱨ ᱢᱟᱢᱩ ᱜᱚᱲᱚᱢ ᱫᱚ ᱚᱸᱰᱮ ᱵᱷᱤᱰᱤᱭᱳ ᱧᱮᱞ ᱮᱫᱟ᱾ ᱠᱟᱠᱩ ᱫᱚ ᱜᱟᱛᱮ ᱥᱟᱞᱟᱜ ᱩᱰᱩᱠ ᱮᱱᱟ, ᱯᱤᱥᱤ ᱦᱚᱸ ᱢᱤᱫᱴᱮᱡ ᱜᱟᱛᱮ ᱤᱫᱤ ᱦᱚᱴᱚ ᱠᱟᱫᱮᱭᱟ᱾ ᱟᱨ ᱫᱤᱫᱤ ᱫᱚ ᱯᱷᱳᱱᱮ ᱜᱷᱟᱴᱟᱣᱮᱫ ᱛᱟᱭᱟ᱾ ᱟᱫᱚ ᱚᱱᱠᱟ ᱫᱚ ᱟᱫᱚ ᱱᱤᱛᱚᱜ ᱫᱚ ᱟᱫᱚ ᱥᱯᱨᱟᱭᱤᱴ ᱠᱚ ᱧᱩ ᱦᱩᱭᱩᱜ ᱠᱟᱱᱟ᱾ ᱛᱟᱨᱯᱚᱨ ᱟᱫᱚ ᱢᱟᱢᱤ ᱜᱚᱲᱚᱢ ᱦᱚᱸ ᱫᱟᱠᱟ ᱡᱚᱢᱟᱭ, ᱟᱨ ᱫᱤᱫᱤ ᱦᱚᱸᱛᱚ ᱫᱟᱠᱟᱭ ᱡᱚᱢᱟ, ᱟᱨ ᱤᱧ ᱫᱚ ᱵᱟᱹᱧ ᱡᱚᱢᱟ ᱪᱮᱫ ᱦᱚᱸ᱾ ᱠᱟᱠᱩ ᱫᱚ ᱡᱚᱢ ᱠᱟᱛᱮ ᱦᱤᱡᱩᱜᱼᱟ ᱵᱟᱭᱨᱮ ᱠᱷᱚᱱᱟᱜ᱾ ᱟᱨ ᱫᱚ ᱪᱮᱫ, ᱴᱷᱤᱠ ᱜᱮᱭᱟ᱾ ᱟᱨ ᱛᱮᱦᱮᱧ ᱞᱮᱠᱟ ᱫᱚ ᱴᱟᱴᱟ᱾ ᱜᱟᱯᱟ ᱴᱷᱤᱠ ᱜᱮᱭᱟ, ᱛᱟᱦᱚᱞᱮ ᱱᱤᱭᱟᱹ ᱵᱟᱨ ᱫᱚ ᱚᱱᱠᱟ ᱵᱟᱡᱤ ᱯᱷᱟᱴᱟᱱᱳ ᱩᱱᱟᱹᱜ ᱵᱟᱝ ᱦᱩᱭ ᱞᱮᱱᱟ, ᱠᱟᱨᱚᱱ ᱱᱚᱛᱮ ᱫᱚ ᱫᱚᱢᱮ ᱫᱟᱜ ᱮᱫᱟᱭ, ᱮᱠᱫᱚᱢ ᱯᱩᱨᱟᱹ ᱜᱚᱴᱟ ᱞᱚᱦᱚᱫ ᱪᱟᱵᱟ ᱟᱠᱟᱱᱟ, ᱛᱚ ᱵᱟᱝ ᱦᱩᱭᱩᱜ ᱠᱟᱱᱟ᱾ ᱟᱨ ᱚᱱᱮ ᱛᱩᱵᱲᱤ ᱞᱮ ᱪᱟᱞᱟᱣ ᱢᱮᱱᱛᱮ ᱚᱱᱟ ᱦᱚᱸ ᱵᱟᱝ ᱦᱩᱭ ᱞᱮᱱᱟ᱾ ᱟᱨ ᱛᱩᱵᱲᱤ ᱫᱚ ᱡᱟᱹᱱᱤᱡ ᱞᱮ ᱪᱟᱞᱟᱣ ᱠᱟᱱᱟ, ᱯᱷᱟᱱᱩᱥ ᱞᱮ ᱩᱰᱟᱹᱣᱟ ᱢᱮᱱᱛᱮ ᱵᱟᱝ ᱦᱩᱭ ᱞᱮᱱᱟ, ᱛᱚ ᱚᱱᱟ ᱦᱚᱭ ᱦᱚᱛᱮᱡ ᱛᱮ᱾ ᱟᱨ ᱜᱟᱯᱟ ᱠᱚ ᱞᱟᱹᱭᱫᱟ ᱟᱨᱚ ᱰᱷᱮᱨ ᱫᱟᱜᱟ, ᱛᱚ ᱪᱮᱫ ᱦᱩᱭᱩᱜᱼᱟ ᱵᱟᱹᱧ ᱞᱟᱹᱭ ᱫᱟᱲᱮᱭᱟᱜ ᱠᱟᱱᱟ᱾ ᱛᱚ ᱡᱟᱠ ᱜᱮ, ᱡᱟᱦᱟᱱᱟᱜ ᱜᱮ ᱦᱩᱭᱩᱜ, ᱜᱟᱯᱟ ᱧᱮᱞ ᱦᱩᱭᱩᱜᱼᱟ ᱚᱱᱟ ᱫᱚ᱾ ᱛᱮᱦᱮᱧ ᱫᱚ ᱛᱟᱦᱚᱞᱮ ᱱᱤᱝᱠᱟᱹ ᱜᱮ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱛᱤᱧ ᱠᱟᱱᱟ, ᱛᱚ ᱢᱩᱪᱟᱹᱫ ᱨᱮ ᱟᱨᱚᱧ ᱞᱟᱹᱭᱫᱟ ᱡᱮ ᱞᱟᱭᱤᱠ ᱠᱟᱜ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ, ᱟᱨ ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱛᱟᱦᱚᱞᱮ ᱴᱷᱤᱠ ᱜᱮᱭᱟ, ᱢᱟ ᱡᱚᱛᱚ ᱦᱚᱲ ᱱᱟᱯᱟᱭ ᱛᱮ ᱛᱟᱦᱮᱱ ᱯᱮ᱾ ᱡᱚᱦᱟᱨ ᱟᱨ ᱜᱩᱰ ᱱᱟᱭᱤᱴ᱾